ᱟᱵᱚ ᱫᱷᱟᱹᱨᱛᱤ ᱯᱩᱨᱤ ᱨᱮ ᱡᱟᱦᱟᱸ ᱜᱮ ᱢᱮᱱᱟᱜ ᱟᱠᱟᱫ ᱵᱚ ᱯᱤᱞᱪᱩ ᱜᱟᱬᱟ ᱠᱚ, ᱡᱟᱦᱟᱸᱭ ᱠᱚ ᱡᱟᱦᱟᱸ ᱨᱮᱜᱮ ᱵᱚᱱ ᱛᱟᱦᱮᱱ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱥᱟᱶᱛᱮ ᱫᱮᱞᱟ ᱵᱚᱱ ᱡᱚᱛᱚ ᱦᱚᱲ ᱩᱱᱤ ᱢᱟᱨᱟᱝ ᱵᱩᱨᱩ, ᱩᱱᱤ ᱡᱟᱦᱮᱨ ᱟᱭᱳ ᱴᱷᱮᱱ ᱜᱮ ᱜᱚᱰ ᱡᱚᱦᱟᱨ ᱠᱟᱛᱮ ᱛᱮᱦᱮᱧ ᱟᱨ ᱢᱤᱫᱴᱤᱡ ᱱᱟᱣᱟ ᱴᱚᱯᱤᱠ, ᱱᱟᱣᱟ ᱰᱤᱥᱠᱟᱥᱚᱱ ᱞᱟᱹᱜᱤᱫ ᱛᱮ ᱫᱮᱞᱟ ᱵᱚᱱ ᱛᱮᱦᱮᱧ ᱟᱨᱦᱚᱸ ᱡᱚᱛᱚ ᱵᱚᱱ ᱡᱩᱢᱤᱫᱚᱜᱼᱟ ᱵᱚᱱ᱾ ᱢᱤᱫ ᱠᱟᱛᱮ ᱫᱮᱞᱟ ᱟᱨᱦᱚᱸ ᱢᱤᱫᱴᱤᱡ ᱱᱟᱣᱟ ᱴᱚᱯᱤᱠ ᱪᱮᱛᱟᱱ ᱨᱮ ᱢᱤᱫᱴᱤᱡ ᱟᱵᱚ ᱰᱤᱥᱠᱟᱥᱚᱱ, ᱟᱨᱜᱩᱢᱮᱱᱴ ᱫᱚ ᱵᱟᱝᱟ, ᱚᱠᱚᱭ ᱥᱟᱞᱟᱜ ᱤᱭᱟᱹ ᱦᱚᱸ ᱵᱟᱝᱟ, ᱟᱵᱚ ᱵᱷᱤᱛᱨᱤ ᱨᱮ ᱢᱤᱫᱴᱤᱡ ᱚᱱᱟ ᱰᱤᱥᱠᱟᱥᱚᱱ, ᱢᱤᱫᱴᱤᱡ ᱡᱟᱥᱴ ᱟᱞᱳᱪᱚᱱᱟ ᱞᱟᱹᱜᱤᱫ ᱵᱚᱱ᱾ ᱵᱚᱭᱦᱟ ᱠᱚ, ᱛᱮᱦᱮᱧᱟᱜ ᱟᱞᱳᱪᱚᱱᱟ ᱵᱤᱥᱚᱭ ᱵᱚᱥᱛᱩ ᱫᱚ ᱱᱚᱣᱟ ᱠᱟᱱᱟ ᱡᱮ ᱢᱤᱫᱴᱤᱡ ᱢᱟᱹᱡᱷᱤ ᱵᱮᱵᱚᱥᱛᱷᱟ᱾ ᱢᱤᱢᱤᱫᱴᱤᱡ ᱚᱱᱠᱟ ᱟᱹᱰᱤ ᱜᱮ ᱥᱳᱥᱟᱞ ᱢᱤᱰᱤᱭᱟ ᱨᱮ ᱟᱹᱰᱤ ᱦᱚᱲ ᱤᱧ ᱧᱮᱞ ᱠᱮᱫ ᱠᱚᱣᱟ, ᱤᱧ ᱦᱚᱸᱠᱚ ᱠᱚᱢᱮᱱᱴ ᱟᱠᱟᱣᱫᱤᱧᱟ, ᱵᱟᱝᱟ ᱢᱟᱹᱡᱷᱤ ᱵᱮᱵᱚᱥᱛᱷᱟ ᱟᱵᱚ ᱵᱚᱱ ᱵᱚᱫᱚᱞᱟ, ᱟᱵᱚ ᱥᱚᱢᱟᱡᱽ ᱨᱮᱱᱟᱜ ᱵᱤᱪᱟᱹᱨ ᱵᱮᱵᱚᱥᱛᱷᱟ ᱵᱚᱱ ᱵᱚᱫᱚᱞᱟ᱾ ᱢᱮᱱᱠᱷᱟᱱ ᱤᱧᱟᱹᱜ ᱢᱮᱱ ᱫᱚ ᱢᱟᱹᱡᱷᱤ ᱵᱮᱵᱚᱥᱛᱷᱟ ᱵᱚᱫᱚᱞ ᱨᱮᱱᱟᱜ ᱩᱱᱟᱹᱜ ᱪᱮᱫ ᱡᱚᱨᱩᱨᱤ? ᱢᱟᱱᱮ ᱤᱧᱟᱹᱜ ᱯᱟᱨᱥᱚᱱᱟᱞ ᱚᱯᱤᱱᱤᱭᱚᱱ, ᱤᱧᱟᱹᱜ ᱯᱟᱨᱥᱚᱱᱟᱞ ᱢᱚᱛᱟᱢᱚᱛ, ᱚᱠᱚᱭ ᱥᱟᱞᱟᱜ ᱜᱟᱯᱟᱞᱢᱟᱨᱟᱣ ᱠᱟᱛᱮ ᱡᱮ ᱚᱠᱚᱭ ᱴᱷᱮᱱ ᱠᱷᱚᱱᱟᱜ ᱤᱧ ᱥᱟᱞᱟᱜ ᱫᱚ ᱚᱠᱚᱭ ᱦᱚᱸ ᱤᱭᱟᱹ ᱨᱮᱱᱟᱜ ᱱᱤᱭᱟᱹ ᱪᱮ ᱛᱟᱯᱟᱢ ᱞᱟᱹᱜᱤᱫ ᱫᱚ ᱵᱟᱝᱜᱮ᱾ ᱤᱧᱟᱹᱜ ᱢᱚᱛᱟᱢᱚᱛ ᱤᱧ ᱥᱚᱫᱚᱨ ᱤᱧ ᱥᱳᱥᱟᱞ ᱢᱤᱰᱤᱭᱟ ᱫᱣᱟᱨᱟ ᱛᱮ᱾ ᱢᱟᱹᱡᱷᱤ ᱵᱮᱵᱚᱥᱛᱷᱟ ᱪᱮᱫᱟᱜ ᱵᱚᱱ ᱵᱚᱫᱚᱞᱟ? ᱪᱮᱫ ᱡᱚᱨᱩᱨᱤ ᱯᱟᱲᱟᱣ ᱟᱠᱟᱱᱟ? ᱡᱩᱫᱤ ᱢᱟᱹᱡᱷᱤ ᱵᱮᱵᱚᱥᱛᱷᱟ ᱵᱚᱱ ᱵᱚᱫᱚᱞᱟ, ᱮᱛᱚᱦᱚᱵ ᱠᱩᱥᱪᱮᱱ, ᱟᱵᱚᱣᱟᱜ ᱥᱤᱥᱴᱮᱢ ᱪᱮᱛᱟᱱ ᱨᱮ ᱟᱵᱚᱣᱟᱜ ᱵᱤᱥᱥᱟᱥ ᱛᱤᱱᱟᱹᱜ ᱢᱮᱱᱟᱜᱼᱟ? ᱟᱵᱚ ᱥᱤᱥᱴᱮᱢ ᱟᱵᱚ ᱛᱤᱱᱟᱹᱜ ᱵᱚᱱ ᱫᱩᱞᱟᱹᱲᱮᱜᱼᱟ, ᱛᱤᱱᱟᱹᱜ ᱵᱚᱱ ᱜᱚᱨᱚᱡᱟᱜ ᱠᱟᱱᱟ? ᱢᱟᱹᱡᱷᱤ ᱫᱚ ᱡᱟᱥᱴ ᱢᱤᱫᱴᱤᱡ ᱟᱵᱚᱭ ᱡᱚᱛᱚᱭ ᱦᱚᱦᱚ ᱥᱟᱢᱴᱟᱣ ᱠᱟᱛᱮ, ᱡᱚᱜᱽ ᱢᱟᱹᱡᱷᱤ ᱦᱚᱦᱚ ᱥᱟᱢᱴᱟᱣ ᱵᱚᱱᱟ, ᱚᱱᱟ ᱯᱚᱨᱮ ᱢᱤᱫᱴᱤᱡ ᱢᱟᱱᱮ ᱵᱤᱪᱟᱹᱨ ᱵᱮᱵᱚᱥᱛᱷᱟ ᱞᱟᱹᱜᱤᱫ ᱛᱮ ᱢᱟᱹᱡᱷᱤ ᱛᱟᱵᱚ ᱢᱮᱱᱟᱜ ᱟᱠᱟᱫᱮᱭᱟ᱾ ᱢᱟᱹᱡᱷᱤ ᱢᱟᱛᱚ ᱛᱟᱵᱚ ᱡᱮ ᱚᱠᱟᱨᱮ ᱦᱚᱲ ᱠᱚ ᱢᱟᱯᱟᱜ ᱮᱱᱟ ᱠᱚ, ᱜᱚᱯᱚᱡ ᱮᱱᱟ ᱠᱚ, ᱚᱱᱟ ᱞᱟᱹᱜᱤᱫ ᱢᱟ ᱢᱟᱹᱡᱷᱤ ᱵᱮᱵᱚᱥᱛᱷᱟ ᱢᱟ ᱵᱟᱹᱱᱩᱜ ᱟᱹᱱᱤᱡ ᱛᱟᱵᱚ᱾ ᱩᱱᱟᱹᱜ ᱵᱷᱳᱨ ᱢᱟ ᱛᱟᱵᱚ ᱟᱵᱚᱣᱟᱜ ᱢᱟᱹᱡᱷᱤ ᱭᱟᱜ ᱵᱤᱪᱟᱹᱨ ᱞᱟᱹᱜᱤᱫ ᱤᱭᱟᱹ ᱜᱮ ᱵᱟᱹᱱᱩᱜ ᱟᱹᱱᱤᱡ, ᱢᱟᱱᱮ ᱡᱟᱦᱟᱸ ᱪᱮᱫ ᱠᱚ ᱢᱟᱱᱮ ᱯᱟᱨᱢᱤᱥᱚᱱ ᱵᱟᱹᱱᱩᱜ ᱟᱹᱱᱤᱡ ᱛᱟᱵᱚ᱾ ᱚᱠᱟ ᱨᱮᱦᱚᱸ ᱚᱱᱟ ᱫᱚ ᱵᱟᱝ ᱜᱮ ᱦᱩᱭ ᱟᱠᱟᱱᱟ᱾ ᱡᱟᱥᱴ ᱢᱟᱹᱡᱷᱤ ᱵᱮᱵᱚᱥᱛᱷᱟ ᱫᱚ ᱱᱚᱣᱟ ᱞᱟᱹᱜᱤᱫ ᱛᱮ ᱦᱩᱭ ᱟᱠᱟᱱᱟ ᱡᱮ ᱟᱵᱚᱣᱟᱜ ᱨᱟᱭᱨᱤᱛ ᱟᱹᱨᱤᱪᱟᱹᱞᱤ ᱵᱟᱧᱪᱟᱣ ᱫᱚᱦᱚ ᱥᱟᱶᱛᱮ ᱚᱠᱟᱨᱮ ᱥᱚᱯᱚᱡ, ᱚᱠᱟᱨᱮ ᱚᱠᱚᱭᱟᱜ ᱟᱲᱟᱜ ᱠᱩᱢᱵᱽᱲᱩᱭᱮᱱᱟ, ᱚᱠᱟᱨᱮ ᱵᱮᱸᱜᱟᱲ ᱠᱩᱢᱵᱽᱲᱩᱭᱮᱱᱟ, ᱮᱢᱟᱱ ᱛᱮᱢᱟᱱ ᱤᱱᱠᱟᱹ ᱪᱷᱚᱴᱤᱭᱟ ᱡᱤᱱᱤᱥ ᱞᱟᱹᱜᱤᱫ ᱡᱟᱦᱟᱸ ᱪᱚ, ᱢᱟᱱᱮ ᱪᱷᱚᱴᱤᱭᱟ, ᱚᱱᱟ ᱫᱚ ᱢᱤᱫᱴᱤᱡ ᱡᱟᱥᱴ ᱩᱫᱟᱦᱚᱨᱚᱱ ᱠᱟᱱᱟ᱾ ᱵᱟᱠᱷᱟᱱ ᱟᱞᱚᱯᱮ ᱢᱮᱱᱟ ᱡᱮ ᱟᱵᱚᱨᱮᱱ ᱢᱟᱹᱡᱷᱤ ᱫᱚ ᱠᱷᱟᱹᱞᱤ ᱵᱮᱸᱜᱟᱲ ᱤᱭᱟᱹ ᱞᱟᱹᱜᱤᱫ ᱜᱮ, ᱵᱮᱸᱜᱟᱲ ᱠᱩᱢᱵᱽᱲᱩ ᱵᱤᱪᱟᱹᱨ ᱞᱟᱹᱜᱤᱫ ᱜᱮ, ᱚᱱᱟ ᱫᱚ ᱵᱟᱝ ᱜᱮ᱾ ᱢᱟᱱᱮ ᱡᱟᱥᱴ ᱢᱤᱫᱴᱤᱡ ᱚᱱᱟ ᱫᱚ ᱮᱠᱡᱟᱢᱯᱚᱞ ᱤᱧ ᱮᱢᱮᱜᱼᱟᱹᱧ, ᱩᱫᱟᱦᱚᱨᱚᱱ ᱤᱧ ᱮᱢᱮᱜᱼᱟᱹᱧ, ᱚᱱᱟᱨᱮ ᱚᱡᱚᱛᱷᱟ ᱠᱚᱱᱴᱨᱳᱵᱷᱟᱨᱥᱤ ᱫᱚ ᱟᱞᱚ ᱟᱹᱜᱩᱭ ᱢᱮ ᱱᱟᱦᱟᱜ᱾ ᱦᱮᱞᱮ ᱚᱱᱠᱟ ᱛᱩᱞᱩᱡ ᱚᱱᱟᱨᱮ ᱡᱚᱠᱷᱚᱱ ᱟᱵᱚ ᱵᱟᱵᱚᱱ ᱠᱩᱥᱤᱭᱟᱜ ᱠᱟᱱᱟ, ᱛᱟᱣ ᱤᱱᱟᱹ ᱨᱮᱦᱚᱸ ᱛᱚ ᱟᱵᱚ ᱢᱟᱹᱡᱷᱤᱭᱟᱜ ᱵᱤᱪᱟᱹᱨ ᱵᱟᱵᱚᱱ ᱠᱩᱥᱤᱭᱟᱜ ᱠᱟᱱᱟ᱾ ᱪᱷᱚᱴᱤᱭᱟ ᱡᱤᱱᱤᱥ ᱨᱮ ᱡᱮᱛᱮ ᱢᱟᱹᱡᱷᱤᱭᱟᱜ ᱵᱤᱪᱟᱹᱨ ᱵᱮᱵᱚᱥᱛᱷᱟ ᱵᱟᱵᱚᱱ ᱠᱩᱥᱤᱭᱟᱜ ᱠᱟᱱᱟ, ᱵᱤᱪᱟᱹᱨ ᱡᱤᱱᱤᱥ ᱵᱟᱵᱚᱱ ᱠᱩᱥᱤᱭᱟᱜ ᱠᱟᱱᱛᱮ ᱟᱵᱚ ᱵᱚᱱ ᱪᱟᱞᱟᱜ ᱠᱟᱱᱟ ᱛᱷᱟᱱᱟ ᱯᱩᱞᱤᱥᱚᱜ ᱠᱟᱱᱟ ᱵᱚᱱ᱾ ᱮᱱᱠᱷᱟᱱ ᱟᱵᱚ ᱛᱤᱱᱟᱹᱜ ᱢᱤᱫᱴᱤᱡ ᱪᱮᱫ ᱤᱧᱟᱹᱜ ᱩᱭᱦᱟᱹᱨ ᱛᱮᱢᱟ ᱢᱚᱬᱮ ᱜᱚᱴᱮᱡ ᱪᱮᱫ ᱚᱲᱟᱜ ᱯᱤᱪᱷᱤ ᱟᱵᱚ ᱢᱟᱹᱡᱷᱤ ᱵᱚᱱ, ᱢᱟᱹᱡᱷᱤ ᱟᱹᱨᱩ ᱨᱮᱦᱚᱸ ᱵᱚᱱ ᱵᱤᱪᱟᱹᱨ, ᱢᱟᱹᱡᱷᱤ ᱵᱮᱵᱚᱥᱛᱷᱟ ᱨᱮᱱᱟᱜ ᱪᱮᱫ ᱵᱷᱮᱞᱩ ᱜᱮ ᱵᱟᱹᱱᱩᱜ ᱟᱹᱱᱤᱡ, ᱢᱩᱞᱞᱚᱦᱤᱱᱚᱜᱼᱟ ᱡᱟᱦᱟᱸ ᱪᱮ ᱤᱧᱟᱹᱜ ᱩᱭᱦᱟᱹᱨ ᱛᱮᱫᱚ᱾ ᱟᱨ ᱡᱟᱦᱟᱸᱭ ᱢᱟᱹᱡᱷᱤ ᱛᱟᱵᱚ ᱢᱮᱱᱟᱭ ᱥᱮᱫᱟᱭ ᱠᱷᱚᱱᱟᱜ, ᱥᱮᱫᱟᱭ ᱠᱷᱚᱱᱟᱜ ᱦᱟᱯᱲᱟᱢ ᱠᱚᱦᱚᱸ ᱵᱚᱱ ᱟᱸᱡᱚᱢ ᱟᱠᱟᱫ ᱠᱚᱣᱟ, ᱩᱱᱠᱩ ᱫᱚ ᱱᱟᱭᱠᱮ ᱵᱚᱝᱥᱚ, ᱱᱩᱠᱩ ᱫᱚ ᱢᱟᱹᱡᱷᱤ ᱵᱚᱝᱥᱚ, ᱟᱨ ᱱᱩᱠᱩ ᱠᱚᱫᱚ ᱡᱚᱛᱚ ᱯᱟᱨᱟᱱᱤᱠ᱾ ᱚᱱᱠᱟ ᱛᱟᱵᱚ ᱥᱮᱫᱟᱭ ᱠᱷᱚᱱ ᱢᱮᱱᱟᱜᱼᱟ, ᱦᱟᱯᱲᱟᱢ ᱠᱚᱠᱚ ᱛᱚᱞ ᱟᱹᱜᱩ ᱟᱠᱟᱫᱼᱟ᱾ ᱥᱮᱫᱟᱭ ᱦᱟᱯᱲᱟᱢᱟᱜ ᱚᱱᱟ ᱵᱮᱵᱚᱥᱛᱷᱟ ᱡᱩᱫᱤ ᱵᱟᱵᱚᱱ ᱠᱩᱥᱤᱭᱟᱜ ᱠᱟᱱᱟ, ᱚᱱᱟ ᱠᱷᱚᱱᱟᱜ ᱡᱟᱹᱥᱛᱤ ᱪᱮᱫ ᱵᱚᱱ ᱠᱚᱨᱟᱣ ᱫᱟᱲᱮᱭᱟᱜᱼᱟ ᱟᱵᱚᱣᱟᱜ ᱢᱟᱹᱡᱷᱤ ᱵᱮᱵᱚᱥᱛᱷᱟ ᱨᱮ? ᱟᱵᱚ ᱱᱤᱛᱚᱜ ᱫᱷᱟᱹᱵᱤᱡ ᱤᱧᱟᱹᱜ ᱩᱭᱦᱟᱹᱨ ᱛᱮ ᱜᱚᱵᱷᱢᱮᱱᱴ ᱢᱟ ᱩᱱᱟᱹᱜ ᱵᱟᱭ ᱟᱠᱥᱮᱯᱴ ᱟᱠᱟᱫ ᱡᱮ ᱢᱟᱱᱮ ᱟᱵᱚᱣᱟᱜ ᱵᱤᱪᱟᱹᱨ ᱵᱮᱵᱚᱥᱛᱷᱟ ᱛᱮ ᱟᱵᱚᱣᱟᱜ ᱠᱳᱨᱴ ᱠᱚᱪᱮᱨᱤ ᱪᱟᱹᱞᱩᱜᱼᱟ ᱢᱮᱱᱛᱮ᱾ ᱚᱱᱟ ᱫᱚ ᱢᱤᱫᱴᱮᱱ ᱡᱚᱥᱴ ᱟᱨᱦᱚᱸᱧ ᱢᱮᱱᱟᱹᱧ ᱢᱟᱥᱮ, ᱡᱟᱦᱟᱸ ᱪᱮ ᱟᱹᱛᱩ ᱨᱮᱠᱚ ᱢᱟᱯᱟᱜ ᱠᱟᱱᱟ ᱠᱚ, ᱜᱚᱯᱚᱡ ᱠᱟᱱᱟ ᱠᱚ, ᱚᱱᱟ ᱨᱮᱱᱟᱜ ᱢᱟᱛᱚ ᱢᱟᱹᱡᱷᱤ ᱢᱟ ᱪᱮᱫ ᱦᱚᱸ ᱵᱟᱭ ᱪᱤᱠᱟᱹ ᱫᱟᱲᱮᱭᱟᱜᱼᱟ ᱛᱟᱵᱚ᱾ ᱪᱮ ᱩᱱᱤ ᱡᱩᱫᱤ ᱡᱟᱦᱟᱸᱭ ᱠᱤᱱ ᱢᱟᱯᱟᱜ ᱜᱚᱯᱚᱡ ᱟᱠᱟᱱ, ᱩᱱᱠᱩ ᱚᱠᱟᱨᱮ ᱡᱮᱞ ᱦᱚᱸᱛᱚ ᱵᱟᱭ ᱵᱷᱮᱡᱟ ᱫᱟᱲᱮᱭᱟᱭᱟ, ᱚᱱᱟ ᱵᱮᱵᱚᱥᱛᱷᱟ ᱜᱮ ᱛᱟᱵᱚ ᱵᱟᱹᱱᱩᱜ ᱟᱹᱱᱤᱡ᱾ ᱮᱱᱠᱷᱟᱱ ᱟᱵᱚᱣᱟᱜ ᱵᱚᱫᱚᱞ ᱨᱮᱱᱟᱜ ᱩᱫᱽᱫᱮᱥᱥᱚ ᱪᱮᱫᱟᱜ? ᱥᱟᱶᱛᱮ ᱟᱨᱦᱚᱸ ᱱᱚᱝᱠᱟᱱ ᱵᱤᱪᱟᱹᱨ ᱵᱮᱵᱚᱥᱛᱷᱟ ᱢᱟ ᱟᱨᱦᱚᱸ ᱛᱟᱵᱚ ᱢᱤᱢᱤᱫ ᱮᱴᱟᱜ ᱥᱳᱥᱟᱭᱴᱤ ᱨᱮᱢᱟ ᱟᱠᱚᱣᱟᱜ ᱠᱚᱝᱜᱟᱨᱩ ᱠᱳᱨᱴ ᱢᱮᱱᱛᱮ ᱠᱚ ᱟᱹᱠᱷᱤᱭᱟᱜᱼᱟ᱾ ᱮᱱᱠᱷᱟᱱ ᱡᱩᱫᱤ ᱟᱵᱚᱣᱟᱜ ᱵᱤᱪᱟᱹᱨ ᱵᱮᱵᱚᱥᱛᱷᱟ ᱡᱩᱫᱤ ᱠᱚᱝᱜᱟᱨᱩ ᱠᱳᱨᱴ ᱢᱮᱱᱛᱮ ᱠᱚ ᱟᱹᱠᱷᱤᱭᱟᱜ ᱠᱟᱱᱟ, ᱮᱱᱠᱷᱟᱱ ᱟᱵᱚᱣᱟᱜ ᱵᱤᱪᱟᱹᱨ ᱵᱮᱵᱚᱥᱛᱷᱟ ᱛᱟᱵᱚ ᱛᱤᱱᱟᱹᱜ ᱠᱮᱴᱮᱡᱼᱟ ᱚᱸᱰᱮ ᱠᱷᱚᱱᱟᱜ ᱩᱭᱦᱟᱹᱨ ᱢᱟ᱾ ᱵᱤᱪᱟᱹᱨ ᱵᱮᱵᱚᱥᱛᱷᱟ ᱨᱮᱢᱟ ᱤᱧ ᱢᱟᱧ ᱢᱮᱱᱟ, ᱟᱵᱚ ᱛᱚ ᱴᱳᱴᱟᱞᱤ ᱵᱤᱥᱣᱟᱥ ᱜᱮ ᱛᱟᱵᱚ ᱵᱟᱹᱱᱩᱜ ᱟᱹᱱᱤᱡ, ᱟᱵᱚᱣᱟᱜ ᱵᱷᱚᱨᱥᱟ ᱜᱮ ᱵᱟᱹᱱᱩᱜ ᱟᱹᱱᱤᱡ ᱱᱤᱛᱚᱜ ᱢᱟ᱾ ᱡᱟᱦᱟᱸ ᱯᱚᱨᱮ ᱢᱟᱹᱡᱷᱤ ᱪᱮᱫ ᱠᱚ ᱪᱤᱠᱟᱹᱭᱟ, ᱡᱟᱦᱟᱸ ᱛᱤᱱ ᱨᱮᱜᱮ ᱵᱚ, ᱡᱟᱦᱟᱸ ᱟᱹᱛᱩ ᱨᱮᱜᱮ ᱵᱚᱱ ᱵᱤᱪᱟᱹᱨ ᱠᱮᱫ, ᱢᱟ ᱛᱟᱵᱚ ᱟᱵᱚᱨᱮᱱ ᱯᱚᱨᱡᱟ ᱠᱚᱜᱮ ᱪᱮᱫ ᱯᱮ ᱨᱟᱭ ᱯᱮ ᱮᱢᱮᱜᱼᱟ? ᱢᱟᱹᱡᱷᱤ ᱢᱟ ᱱᱤᱛᱚᱜ ᱢᱟ ᱚᱱᱠᱟ ᱠᱚ ᱢᱮᱱᱮᱜᱼᱟ᱾ ᱥᱮᱫᱟᱭ ᱢᱟᱹᱡᱷᱤ ᱵᱟᱝ ᱠᱚ ᱵᱟᱝ ᱠᱟᱱᱟ ᱡᱮ ᱢᱟᱱᱮ ᱟᱠᱚᱣᱟᱜ ᱱᱤᱡᱚᱥᱥᱚ ᱢᱚᱛᱚ ᱠᱚ ᱮᱢᱮᱫ ᱛᱟᱦᱮᱱᱚᱜ, ᱪᱮᱫ ᱵᱚᱱ ᱪᱤᱠᱟᱹᱭᱟ ᱢᱮᱱᱛᱮ᱾ ᱱᱚᱣᱟ ᱱᱩᱭᱮ ᱜᱟᱹᱞᱛᱤ ᱟᱠᱟᱫ, ᱱᱚᱣᱟ ᱨᱮᱱᱟᱜ ᱫᱚᱱᱰᱚ ᱪᱮᱫ ᱵᱚᱱ ᱮᱢᱟ? ᱫᱚᱱᱰᱚ ᱥᱚᱨᱩᱯ᱾ ᱱᱤᱛᱚᱜ ᱫᱚᱱᱰᱚ ᱥᱚᱨᱩᱯ ᱜᱮ ᱵᱟᱹᱱᱩᱜ ᱟᱹᱱᱤᱡ᱾ ᱪᱮᱫᱟᱜ ᱪᱮ ᱢᱟᱹᱡᱷᱤ ᱜᱮ ᱟᱵᱚ ᱵᱟᱵᱚᱱ ᱠᱷᱟᱹᱛᱤᱨᱟᱭ ᱠᱟᱱᱟ᱾ ᱢᱟᱹᱡᱷᱤ ᱨᱮ ᱟᱵᱚᱣᱟᱜ, ᱢᱟᱹᱡᱷᱤ ᱪᱮᱛᱟᱱ ᱨᱮ ᱟᱵᱚᱣᱟᱜ ᱵᱤᱥᱣᱟᱥ ᱦᱚᱸ ᱵᱟᱹᱱᱩᱜ ᱟᱹᱱᱤᱡ, ᱪᱮ ᱢᱟᱹᱡᱷᱤ ᱜᱮ ᱥᱚᱢᱢᱟᱱ ᱦᱚᱸ ᱵᱟᱵᱚᱱ ᱮᱢᱟᱭ ᱠᱟᱱᱟ᱾ ᱮᱱᱠᱷᱟᱱ ᱟᱵᱚ ᱡᱮ ᱢᱟᱹᱡᱷᱤ ᱵᱮᱵᱚᱥᱛᱷᱟ ᱡᱩᱫᱤ ᱵᱚᱱ ᱵᱚᱫᱚᱞ ᱞᱮᱠᱷᱟᱱ ᱪᱮ ᱢᱟᱹᱡᱷᱤ ᱜᱮ ᱥᱚᱢᱢᱟᱱ ᱵᱚᱱ ᱮᱢᱟᱭᱟ? ᱟᱨᱦᱚᱸ ᱢᱤᱫᱴᱤᱡ ᱡᱤᱱᱤᱥ ᱦᱚᱸ, ᱡᱩᱫᱤ ᱚᱱᱟ ᱨᱮᱱᱟᱜ ᱢᱤᱢᱤᱫᱴᱤᱡ ᱦᱚᱲᱟᱜ ᱛᱟᱵᱚ ᱤᱭᱟᱹ ᱦᱤᱡᱩᱜ ᱠᱟᱱᱟ ᱡᱮ ᱵᱟᱝᱟ, ᱢᱟᱹᱡᱷᱤ ᱠᱚ ᱟᱵᱚ ᱫᱚᱨᱢᱟ ᱵᱮᱵᱚᱥᱛᱷᱟ ᱠᱚᱣᱟ ᱵᱚᱱ᱾ ᱪᱮᱫ ᱞᱮᱠᱟ ᱛᱮᱵᱚᱱ ᱫᱚᱨᱢᱟ ᱵᱮᱵᱚᱥᱛᱷᱟ ᱠᱚᱣᱟ? ᱚᱠᱟ ᱠᱷᱚᱱ ᱵᱚᱱ ᱫᱚᱨᱢᱟ ᱠᱚᱣᱟ? ᱪᱮᱫ ᱞᱮᱠᱟᱛᱮ ᱩᱱᱠᱩᱣᱟᱜ ᱵᱚᱱ ᱤᱭᱟᱹ ᱠᱚᱣᱟ? ᱟᱵᱚᱣᱟᱜ ᱢᱟ ᱩᱱᱫᱤᱱ ᱠᱷᱚᱱᱟᱜ ᱥᱤᱥᱴᱮᱢ ᱜᱮ ᱵᱟᱹᱱᱩᱜ ᱟᱹᱱᱤᱡ ᱡᱮ ᱟᱵᱚ ᱫᱚ ᱢᱟᱹᱡᱷᱤ ᱫᱚ ᱪᱮ ᱱᱟᱭᱠᱮ ᱛᱟᱭ᱾ ᱚᱱᱟ ᱠᱷᱟᱱ ᱥᱮᱫᱟᱭ ᱠᱚ ᱢᱮᱱ ᱞᱮᱠᱟ ᱠᱚᱭ ᱱᱟᱭᱠᱮ, ᱠᱚᱭ ᱢᱟᱹᱡᱷᱤ ᱦᱚᱸ ᱦᱩᱭᱩᱜ ᱠᱟᱱᱟ᱾ ᱚᱱᱟ ᱢᱟᱛᱚ ᱟᱵᱚᱣᱟᱜ ᱥᱚᱢᱟᱡᱽ ᱨᱮᱱᱟᱜ ᱵᱟᱝ ᱠᱟᱱᱟ᱾ ᱮᱱᱠᱷᱟᱱ ᱠᱚᱝᱜᱟᱨᱩ ᱠᱳᱨᱴ ᱟᱨ ᱢᱟᱹᱡᱷᱤ ᱥᱤᱥᱴᱮᱢ, ᱟᱨ ᱱᱚᱛᱮ ᱵᱚᱱ ᱡᱩᱠᱛᱤᱭᱟ ᱡᱮ ᱵᱟᱝᱟ, ᱢᱟᱹᱡᱷᱤ ᱵᱮᱵᱚᱥᱛᱷᱟ ᱛᱟᱵᱚ ᱠᱮᱴᱮᱡ ᱞᱮᱱᱠᱷᱟᱱ ᱟᱵᱚᱣᱟᱜ ᱟᱹᱛᱩ ᱫᱤᱥᱚᱢ ᱱᱟᱯᱟᱭᱚᱜᱼᱟ᱾ ᱱᱚᱛᱮ ᱟᱨᱦᱚᱸ ᱵᱚᱱ ᱡᱩᱠᱛᱤᱭᱟ ᱡᱮ ᱵᱟᱝᱟ, ᱱᱚᱣᱟ ᱫᱚ ᱠᱚᱝᱜᱟᱨᱩ ᱠᱳᱨᱴᱚᱜ ᱠᱟᱱᱟ᱾ ᱮᱱᱠᱷᱟᱱ ᱟᱵᱚ ᱛᱮᱜᱮ ᱟᱵᱚᱣᱟᱜ ᱵᱮᱵᱚᱥᱛᱷᱟ ᱵᱚᱱ ᱵᱚᱫᱞᱟ ᱵᱚᱱ ᱢᱮᱱᱮᱜᱼᱟ, ᱟᱨᱦᱚᱸ ᱟᱵᱚ ᱛᱮᱜᱮ ᱟᱵᱚᱣᱟᱜ ᱵᱮᱵᱚᱥᱛᱷᱟ ᱵᱚᱱ ᱥᱚᱢᱟᱞᱳᱪᱚᱱᱟᱭᱮᱜᱼᱟ᱾ ᱮᱱᱠᱷᱟᱱ ᱚᱠᱟ ᱫᱚ ᱱᱟᱯᱟᱭᱟ, ᱚᱠᱟ ᱫᱚ ᱵᱩᱜᱤᱭᱟ? ᱡᱚᱛᱚ ᱦᱚᱲ ᱜᱮ, ᱫᱤᱥᱚᱢ ᱦᱚᱲ, ᱡᱚᱛᱚ ᱦᱚᱲ ᱵᱚᱱ ᱧᱮᱞ ᱢᱟ, ᱡᱚᱛᱚ ᱦᱚᱲ ᱱᱚᱣᱟ ᱨᱮᱱᱟᱜ ᱩᱪᱤᱛ ᱵᱤᱪᱟᱹᱨ ᱵᱚᱱ ᱮᱢ ᱢᱟ, ᱨᱟᱭ ᱵᱚᱱ ᱮᱢ ᱢᱟ᱾ ᱪᱤᱠᱟᱹᱛᱮ ᱤᱧ ᱤᱧᱟᱹᱜ ᱨᱟᱭᱤᱧ ᱮᱢᱮᱜᱼᱟ ᱱᱚᱣᱟ ᱞᱟᱹᱜᱤᱫ ᱛᱮᱫᱚ, ᱚᱱᱠᱟᱜᱮ ᱟᱨᱦᱚᱸ ᱚᱠᱚᱭ ᱪᱚ ᱵᱟᱵᱚᱱ ᱠᱩᱥᱤᱭᱟᱜ ᱠᱟᱱ, ᱪᱮᱫ ᱵᱚᱱ ᱪᱤᱠᱟᱹᱭᱟ? ᱤᱧᱟᱹᱜ ᱡᱩᱫᱤ ᱤᱧᱟᱹᱜ ᱨᱚᱲ ᱵᱟᱵᱚᱱ ᱠᱩᱥᱤᱭᱟᱜ ᱠᱟᱱᱟ, ᱟᱨᱦᱚᱸ ᱩᱱᱤ ᱟᱡᱟᱜ ᱨᱟᱭᱮ ᱮᱢᱟ᱾ ᱱᱮᱭᱟᱣ ᱫᱚ ᱵᱟᱝᱟ ᱪᱮ ᱛᱟᱯᱟᱢ ᱫᱚ ᱵᱟᱝᱟ, ᱱᱮᱭᱟᱣ ᱛᱟᱯᱟᱢ ᱛᱮᱫᱚ ᱟᱵᱚ ᱫᱚ ᱡᱮ ᱡᱟᱦᱟᱨ ᱜᱮᱵᱚᱱ ᱫᱟᱹᱲ ᱪᱟᱵᱟᱭᱟ᱾ ᱪᱮᱫ ᱚᱥᱩᱵᱤᱫᱷᱟ? ᱢᱤᱢᱤᱫᱴᱤᱡ ᱟᱹᱛᱩ ᱨᱮ ᱚᱠᱟ ᱱᱤᱛᱚᱜ ᱚᱱᱠᱟ ᱟᱹᱛᱩ ᱜᱮ ᱵᱟᱹᱱᱩᱜ ᱟᱹᱱᱤᱡ ᱡᱟᱦᱟᱸ ᱪᱮ ᱢᱟᱱᱮ ᱟᱵᱚ ᱯᱟᱞᱮ ᱤᱧᱟᱹᱜ ᱢᱮᱱ ᱫᱚ ᱢᱚᱭᱩᱨᱵᱷᱚᱸᱡᱽ ᱨᱮ ᱯᱟᱞᱮ ᱚᱱᱠᱟ ᱢᱤᱫᱴᱤᱡ ᱦᱚᱸ ᱟᱹᱛᱩ ᱵᱟᱭ ᱛᱟᱦᱮᱸ ᱠᱚᱜᱼᱟ ᱡᱟᱦᱟᱸ ᱪᱮ ᱢᱟᱱᱮ ᱵᱟᱠᱚ ᱫᱚᱲ ᱟᱠᱟᱱᱟ᱾ ᱯᱨᱚᱛᱮᱠ ᱟᱹᱛᱩ ᱨᱮ ᱢᱤᱱᱤᱢᱟᱢ ᱵᱟᱨ ᱵᱷᱟᱜᱽ ᱟᱠᱟᱱᱟ ᱠᱚ, ᱵᱟᱨᱭᱟ ᱫᱚᱲ ᱢᱮᱱᱟᱜᱼᱟ᱾ ᱵᱟᱨᱭᱟ ᱫᱚᱲ ᱠᱷᱚᱱᱟᱜ ᱟᱨᱦᱚᱸ ᱫᱚᱨᱠᱟᱨ ᱢᱤᱢᱤᱫᱴᱤᱡ ᱡᱟᱭᱜᱟ ᱨᱮᱢᱟ ᱯᱟᱞᱮ ᱛᱚ ᱟᱨᱦᱚᱸ ᱯᱮᱭᱟ ᱯᱩᱱᱭᱟᱹ ᱦᱚᱸ ᱛᱟᱦᱮᱸ ᱠᱚᱜ ᱜᱮᱭᱟ᱾ ᱮᱱᱠᱷᱟᱱ ᱛᱟᱵᱚ ᱟᱵᱚᱣᱟᱜ ᱥᱩᱵᱮᱵᱚᱥᱛᱷᱟ ᱚᱠᱟ ᱞᱮᱠᱟᱨᱮ ᱦᱮᱡ ᱫᱟᱲᱮᱭᱟᱜᱼᱟ? ᱟᱵᱚ ᱡᱩᱫᱤ ᱦᱟᱡᱟᱨ ᱜᱚᱴᱟᱝ ᱡᱟᱭᱜᱟ ᱨᱮᱵᱚᱱ ᱵᱷᱟᱜᱚᱜᱼᱟ, ᱟᱵᱚ ᱥᱩᱵᱮᱵᱚᱥᱛᱷᱟ ᱪᱤᱠᱟ? ᱟᱨᱦᱚᱸ ᱡᱩᱫᱤ ᱱᱚᱣᱟ ᱠᱚᱝᱜᱟᱨᱩ ᱠᱳᱨᱴ ᱵᱚᱱ ᱟᱠᱷᱭᱟᱭᱟ, ᱟᱨᱦᱚᱸ ᱥᱩᱵᱮᱵᱚᱥᱛᱷᱟ ᱚᱠᱟᱨᱮ ᱦᱤᱡᱩᱜᱼᱟ? ᱚᱠᱟ ᱞᱮᱠᱟᱨᱮ ᱦᱚᱲ ᱵᱚᱱ ᱡᱩᱢᱤᱫ ᱫᱟᱲᱮᱭᱟᱜᱼᱟ? ᱡᱩᱢᱤᱫᱚᱜ ᱟᱵᱚᱱ ᱛᱟᱭᱱᱚᱢ ᱚᱱᱠᱟ ᱪᱤᱠᱟ ᱞᱮᱱ, ᱡᱟᱦᱟᱸᱭ ᱡᱩᱫᱤ ᱢᱤᱫ ᱦᱚᱲ ᱡᱩᱫᱤ ᱵᱟᱭ ᱠᱩᱥᱤᱭᱟᱜᱼᱟ ᱟᱹᱛᱩ ᱨᱮᱱᱟᱜ ᱵᱤᱪᱟᱹᱨ ᱵᱮᱵᱚᱥᱛᱷᱟ, ᱩᱱᱤ ᱵᱚᱫᱚᱞ ᱮᱱᱟᱭ, ᱵᱷᱮᱜᱟᱨ ᱮᱱᱟᱭ᱾ ᱚᱱᱠᱟ ᱜᱮ ᱟᱨᱦᱚᱸ ᱚᱠᱚᱭ ᱪᱚ, ᱟᱨᱦᱚᱸ ᱩᱱᱠᱩ ᱢᱤᱫᱴᱤᱡ ᱟᱹᱛᱩ ᱨᱮᱠᱚ ᱛᱟᱦᱮᱸ ᱠᱚᱜᱼᱟ ᱠᱚ, ᱚᱸᱰᱮ ᱠᱷᱚᱱᱟᱜ ᱟᱨᱦᱚᱸ ᱚᱠᱚᱭ ᱪᱚᱠᱚ ᱵᱷᱮᱜᱟᱨ ᱠᱮᱫᱟ, ᱩᱱᱤ ᱟᱨᱦᱚᱸ ᱵᱷᱮᱜᱟᱨ ᱮᱱᱟᱭ᱾ ᱩᱱᱤ ᱡᱩᱫᱤ ᱚᱸᱰᱮ ᱵᱷᱮᱜᱟᱨ ᱮᱱᱟ, ᱩᱱᱤ ᱟᱨ ᱱᱩᱭ ᱢᱤᱫ ᱦᱚᱲ, ᱵᱟᱨ ᱦᱚᱲ ᱠᱤᱱ ᱦᱩᱭᱱᱟ, ᱵᱟᱨ ᱦᱚᱲ ᱛᱮ ᱟᱹᱠᱤᱱᱟᱜ ᱢᱤᱫᱴᱤᱡ ᱥᱚᱝᱜᱚᱴᱷᱚᱱ ᱠᱤᱱ ᱪᱟᱹᱞᱩ ᱠᱮᱭᱟ, ᱟᱹᱠᱤᱱᱟᱜ ᱢᱤᱫᱴᱤᱡ ᱵᱷᱮᱜᱟᱨ ᱤᱭᱟᱹ ᱠᱤᱱ ᱪᱟᱹᱞᱩ ᱠᱮᱭᱟ ᱠᱤᱱ ᱠᱟᱹᱢᱤ ᱦᱚᱨᱟ᱾ ᱮᱱᱠᱷᱟᱱ ᱟᱵᱚᱣᱟᱜ ᱥᱚᱢᱟᱡᱽ ᱵᱮᱵᱚᱥᱛᱷᱟ ᱚᱠᱟᱨᱮ ᱥᱩᱫᱷᱟᱹᱨ ᱮᱱᱟ? ᱪᱮᱫ ᱵᱚᱱ ᱧᱟᱢ ᱠᱮᱭᱟ ᱟᱵᱚ ᱥᱚᱢᱟᱡᱽ? ᱥᱚᱵᱷᱭᱚᱛᱟ ᱚᱠᱟᱨᱮ ᱥᱩᱫᱷᱟᱹᱨᱚᱜᱼᱟ? ᱚᱱᱟ ᱪᱤᱠᱟᱹ ᱤᱧ ᱢᱟᱧ ᱢᱮᱱ, ᱚᱱᱟ ᱠᱷᱟᱹᱛᱤᱨ ᱡᱟᱦᱟᱸ ᱛᱤᱥ ᱵᱷᱳᱨ ᱟᱵᱚᱣᱟᱜ ᱵᱤᱪᱟᱨ ᱵᱮᱵᱚᱥᱛᱷᱟ ᱨᱮ ᱵᱤᱥᱣᱟᱥ ᱵᱟᱭ ᱛᱟᱦᱮᱱᱟ, ᱟᱵᱚᱣᱟᱜ ᱵᱚᱸᱜᱟ ᱵᱩᱨᱩ ᱨᱮ ᱵᱤᱥᱣᱟᱥ ᱵᱟᱭ ᱛᱟᱦᱮᱱᱟ, ᱟᱵᱚᱣᱟᱜ ᱨᱟᱭᱨᱤᱛ ᱟᱹᱨᱤᱪᱟᱹᱞᱤ ᱨᱮ ᱵᱤᱥᱣᱟᱥ ᱵᱟᱭ ᱛᱟᱦᱮᱱᱟ, ᱡᱟᱦᱟᱸ ᱛᱤᱱᱟᱹᱜ ᱜᱮᱵᱚᱱ ᱵᱚᱫᱚᱞ, ᱡᱟᱦᱟᱸ ᱛᱤᱱᱟᱹᱜ ᱜᱮ ᱥᱚᱝᱜᱚᱴᱷᱚᱱ ᱦᱩᱭᱩᱜ, ᱪᱮᱫ ᱦᱚᱸ ᱵᱟᱭ ᱦᱩᱭᱩᱜᱼᱟ᱾ ᱚᱱᱟ ᱪᱤᱠᱟᱹ ᱜᱮ ᱤᱧ ᱢᱟᱧ ᱢᱮᱛᱟ ᱵᱚᱱᱟ, ᱫᱮᱞᱟ ᱵᱚᱱ ᱡᱚᱛᱚ ᱜᱮ ᱩᱭᱦᱟᱹᱨ ᱠᱟᱛᱮ, ᱫᱮᱞᱟ ᱵᱚᱱ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱟᱹᱜᱩ ᱞᱮ ᱮᱱᱟᱝ᱾ ᱢᱟᱨᱟᱝ ᱵᱩᱨᱩ ᱡᱟᱦᱮᱨ ᱟᱭᱳ ᱴᱷᱮᱱ ᱵᱤᱥᱣᱟᱥ ᱵᱚᱱ ᱟᱹᱜᱩᱭᱟ, ᱢᱟᱱᱮ ᱫᱷᱚᱨᱚᱢ ᱨᱮ ᱵᱤᱥᱣᱟᱥ ᱦᱤᱡᱩᱜ ᱠᱟᱱᱟ᱾ ᱫᱷᱚᱨᱚᱢ ᱨᱮ ᱵᱤᱥᱣᱟᱥ ᱦᱩᱭᱱᱟ, ᱢᱟᱱᱮ ᱟᱵᱚᱣᱟᱜ ᱵᱮᱵᱚᱥᱛᱷᱟ ᱨᱮᱦᱚᱸ ᱵᱤᱥᱣᱟᱥ ᱦᱤᱡᱩᱜᱼᱟ᱾ ᱤᱧᱟᱹᱜ ᱢᱚᱱᱮᱭ ᱢᱮᱱᱮᱜᱼᱟᱭ, ᱫᱷᱚᱨᱚᱢ ᱨᱮ ᱵᱤᱥᱣᱟᱥ ᱮᱱᱟ, ᱢᱟᱱᱮ ᱟᱵᱚᱣᱟᱜ ᱵᱮᱵᱚᱥᱛᱷᱟ ᱨᱮ ᱵᱤᱥᱣᱟᱥ ᱦᱤᱡᱩᱜᱼᱟ᱾ ᱵᱮᱵᱚᱥᱛᱷᱟ ᱨᱮ ᱵᱤᱥᱣᱟᱥ ᱮᱱᱟ, ᱢᱟᱱᱮ ᱟᱵᱚᱣᱟᱜ ᱥᱚᱵᱷᱭᱚᱛᱟ ᱦᱚᱸ ᱥᱩᱵᱮᱵᱚᱥᱛᱷᱤᱛ ᱥᱚᱵᱷᱭᱚᱛᱟ ᱦᱩᱭᱩᱜᱼᱟ ᱢᱮᱱᱛᱮ ᱤᱧᱟᱹᱜ ᱵᱤᱥᱣᱟᱥ ᱦᱤᱡᱩᱜ ᱠᱟᱱᱟ᱾ ᱚᱱᱟ ᱪᱤᱠᱟᱹ ᱡᱚᱛᱚ ᱦᱚᱲᱤᱧ ᱱᱮᱦᱚᱨᱮᱫ ᱯᱮ, ᱫᱮᱞᱟ ᱵᱚᱱ, ᱡᱟᱦᱟᱸᱭ ᱜᱮᱵᱚᱱ ᱧᱮᱞ, ᱚᱱᱛᱚᱛᱚ ᱤᱧᱟᱹᱜ ᱵᱷᱤᱰᱤᱭᱳ ᱨᱮ ᱤᱧᱤᱧ ᱢᱮᱛᱟ ᱯᱮ ᱠᱟᱹᱱᱟᱹᱧ, ᱱᱤᱦᱟᱹᱛᱤ ᱢᱟᱨᱟᱝ ᱵᱩᱨᱩ ᱦᱤᱨᱞᱟᱹ ᱢᱮᱱᱛᱮ ᱫᱚ ᱡᱮᱢᱚᱱ ᱵᱚᱱ ᱠᱚᱢᱮᱱᱴ ᱢᱟ᱾ ᱤᱠᱟᱹ ᱠᱟᱹᱧᱟ ᱯᱮ, ᱱᱟᱥᱮᱱᱟᱜ ᱤᱧ ᱢᱮᱱᱮᱫ ᱛᱟᱵᱚᱱ, ᱢᱤᱢᱤᱫᱴᱤᱡ ᱦᱚᱲ ᱚᱱᱠᱟ ᱜᱮᱵᱚᱱ ᱠᱚᱢᱮᱱᱴᱮᱜᱼᱟ, ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ ᱫᱚ ᱟᱞᱚᱵᱚᱱ ᱠᱚᱢᱮᱱᱴᱟ, ᱢᱟᱨᱟᱝ ᱵᱩᱨᱩ ᱦᱤᱨᱞᱟᱹ ᱢᱮᱱᱛᱮ ᱵᱚᱱ ᱠᱚᱢᱮᱱᱴᱟ᱾ ᱤᱱᱟᱹᱜ ᱞᱟᱹᱜᱤᱫ ᱟᱯᱮ ᱴᱷᱮᱱ ᱱᱮᱦᱚᱨ᱾ ᱥᱟᱶᱛᱮ ᱟᱨᱚ ᱜᱩᱨᱩ ᱜᱚᱢᱠᱮ ᱟᱨ ᱟᱵᱚᱭᱤᱡ ᱵᱷᱚᱸᱡᱽ ᱵᱤᱨ ᱥᱩᱱᱟᱹᱨᱟᱢ ᱥᱚᱨᱮᱱ, ᱱᱩᱠᱤᱱ ᱦᱚᱸ ᱱᱤᱦᱟᱹᱛᱤ ᱵᱚᱱ ᱩᱭᱦᱟᱹᱨ ᱠᱤᱱ ᱜᱮᱭᱟ᱾ ᱟᱹᱠᱤᱱᱟᱜ ᱟᱫᱚᱨᱥᱚ ᱵᱚᱱ ᱩᱭᱦᱟᱹᱨᱟ, ᱟᱹᱠᱤᱱ ᱩᱭᱦᱟᱹᱨ ᱥᱩᱢᱩᱝ ᱫᱚ ᱵᱟᱝ, ᱟᱹᱠᱤᱱᱟᱜ ᱟᱫᱚᱨᱥᱚ ᱵᱚᱱ ᱩᱭᱦᱟᱹᱨᱟ᱾ ᱟᱹᱠᱤᱱᱟᱜ ᱟᱫᱚᱨᱥᱚ ᱵᱚᱱ ᱩᱭᱦᱟᱹᱨ ᱞᱮᱠᱷᱟᱱ ᱥᱩᱵᱮᱵᱚᱥᱛᱷᱤᱛ ᱥᱚᱵᱷᱭᱚᱛᱟ ᱱᱤᱦᱟᱹᱛᱤ ᱦᱩᱭᱩᱜ ᱜᱮᱭᱟ᱾ ᱥᱩᱵᱮᱵᱚᱥᱛᱷᱤᱛ ᱥᱚᱢᱟᱡᱽ ᱱᱤᱦᱟᱹᱛᱤ ᱵᱚᱱ ᱧᱟᱢ ᱜᱮᱭᱟ ᱵᱚᱱ, ᱧᱟᱢ ᱨᱩᱣᱟᱹᱲ ᱜᱮᱭᱟ ᱵᱚᱱ᱾ ᱟᱨ ᱚᱱᱟᱛᱮ ᱫᱮᱞᱟ ᱵᱚᱱ ᱢᱮᱱᱟ, ᱢᱚᱱᱮ ᱵᱚᱱ ᱠᱮᱴᱮᱡᱟ, ᱵᱤᱥᱣᱟᱥ ᱵᱚᱱ ᱟᱹᱜᱩᱭᱟ, ᱵᱷᱚᱨᱥᱟ ᱵᱚᱱ ᱟᱹᱜᱩᱭᱟ ᱟᱵᱚᱭᱤᱡ ᱢᱟᱨᱟᱝ ᱵᱩᱨᱩ ᱪᱮᱛᱟᱱ ᱨᱮ᱾ ᱢᱟᱨᱟᱝ ᱵᱩᱨᱩ ᱪᱮᱛᱟᱱ ᱨᱮ ᱵᱤᱥᱣᱟᱥ ᱫᱚᱦᱚ ᱠᱟᱛᱮ ᱵᱚᱱ ᱠᱟᱹᱢᱤᱭᱟ, ᱡᱤᱛᱠᱟᱹᱨ ᱱᱤᱦᱟᱹᱛᱤ ᱦᱩᱭᱩᱜ ᱜᱮᱭᱟ᱾ ᱫᱮᱞᱟ ᱵᱚᱱ, ᱚᱱᱟᱛᱤᱧ ᱢᱮᱛᱟᱜᱼᱟ, ᱡᱚᱛᱚ ᱠᱚᱛᱮ ᱫᱮᱞᱟ ᱵᱚᱱ ᱢᱤᱫ ᱢᱚᱱᱮ ᱛᱮᱵᱚᱱ ᱢᱮᱱᱟ, ᱵᱤᱥᱣᱟᱥ ᱫᱚᱦᱚ ᱠᱟᱛᱮ ᱵᱚᱱ ᱢᱮᱱᱟ, ᱠᱚᱲᱟᱢ ᱨᱮ ᱫᱟᱞ ᱠᱟᱛᱮ ᱵᱚᱱ ᱢᱮᱱᱟ, ᱟᱞᱮᱭᱤᱡ ᱫᱚ ᱢᱟᱨᱟᱝ ᱵᱩᱨᱩ, ᱢᱟᱨᱟᱝ ᱵᱩᱨᱩ ᱜᱮ ᱵᱟᱧᱪᱟᱣ ᱞᱮᱭᱟ ᱟᱞᱮ ᱫᱚ᱾ ᱢᱟᱨᱟᱝ ᱵᱩᱨᱩ ᱰᱟᱦᱟᱨᱤᱧ ᱟᱯᱱᱟᱨ ᱜᱮᱭᱟ᱾ ᱡᱚᱛᱚ ᱦᱚᱲ ᱵᱚᱱ ᱩᱭᱦᱟᱹᱨ ᱢᱟ, ᱢᱟᱨᱟᱝ ᱵᱩᱨᱩ ᱰᱟᱦᱟᱨᱤᱧ ᱟᱯᱱᱟᱨ ᱜᱮᱭᱟ᱾ ᱥᱩᱵᱮᱵᱚᱥᱛᱷᱟ ᱱᱤᱦᱟᱹᱛ ᱦᱤᱡᱩᱜ ᱜᱮᱭᱟ, ᱥᱮᱴᱮᱨᱚᱜ ᱜᱮᱭᱟ᱾ ᱫᱮᱞᱟ ᱵᱚᱱ ᱡᱚᱛᱚ ᱠᱚᱛᱮ ᱵᱚᱱ ᱢᱮᱱᱟ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ᱾ ᱦᱮᱸ ᱢᱟᱨᱟᱝ ᱵᱩᱨᱩ, ᱜᱚᱰ ᱡᱚᱦᱟᱨ ᱠᱟᱛᱮ ᱞᱮ ᱱᱮᱦᱚᱨᱚᱜ ᱠᱟᱱᱟ, ᱱᱟᱯᱟᱭ ᱦᱚᱨ ᱰᱟᱦᱟᱨ ᱩᱫᱩᱜ ᱟᱞᱮ ᱢᱮ ᱢᱮᱱᱛᱮ᱾ ᱫᱮᱞᱟ ᱵᱚᱱ ᱡᱚᱛᱚ ᱠᱚᱛᱮ ᱵᱚᱱ ᱱᱮᱦᱚᱨᱚᱜ ᱩᱱᱤ ᱢᱟᱨᱟᱝ ᱵᱩᱨᱩ ᱴᱷᱮᱱ ᱜᱮ᱾ ᱥᱟᱶᱛᱮ ᱜᱩᱨᱩ ᱜᱚᱢᱠᱮ ᱵᱚᱱ ᱩᱭᱦᱟᱹᱨᱮᱭᱟ᱾ ᱫᱮᱞᱟ ᱵᱚᱱ, ᱦᱮᱸ ᱜᱩᱨᱩ ᱜᱚᱢᱠᱮ, ᱦᱮᱸ ᱵᱷᱚᱸᱡᱽ ᱵᱤᱨ ᱥᱩᱱᱟᱹᱨᱟᱢ ᱥᱚᱨᱮᱱ, ᱥᱚᱨᱚᱜᱽᱯᱩᱨᱤ ᱨᱮ ᱛᱟᱦᱮᱸ ᱠᱟᱛᱮ ᱨᱮᱦᱚᱸ ᱟᱞᱮ ᱟᱹᱥᱤᱥ ᱟᱞᱮ ᱵᱤᱱ, ᱡᱮ ᱱᱟᱯᱟᱭ ᱦᱚᱨ ᱰᱟᱦᱟᱨ ᱨᱮ ᱥᱮᱸᱫᱽᱨᱟ ᱧᱟᱢ ᱫᱟᱲᱮᱭᱟᱜ ᱢᱟ, ᱱᱟᱯᱟᱭ ᱦᱚᱨ ᱰᱟᱦᱟᱨ ᱟᱹᱭᱩᱨ ᱠᱟᱞᱮ ᱵᱤᱱ, ᱥᱩᱛᱩᱜ ᱠᱟᱞᱮ ᱵᱤᱱ ᱟᱹᱵᱤᱱ ᱜᱮ᱾ ᱚᱱᱟᱛᱮ ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱱᱤᱦᱟᱹᱛᱤ ᱡᱤᱛᱠᱟᱹᱨᱚᱜ ᱰᱟᱦᱟᱨᱮᱢ ᱩᱫᱩᱜ ᱟᱞᱮᱭᱟ ᱢᱮᱱᱛᱮ ᱤᱧ ᱥᱩᱱᱟᱹᱨᱟᱢ ᱥᱚᱨᱮᱱ ᱴᱷᱮᱱᱤᱧ ᱱᱮᱦᱚᱨᱚᱜ ᱠᱟᱹᱱᱟᱹᱧ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱫᱤᱭᱮᱫᱼᱟ᱾ ᱢᱟ ᱛᱚᱵᱮ ᱥᱟᱱᱟᱢ ᱠᱚ ᱡᱚᱦᱟᱨ᱾